ᱢᱟᱹᱥᱤ ᱨᱮ ᱢᱟᱱᱚᱛᱟᱱ ᱜᱚᱜᱚ ᱵᱟᱵᱟ ᱠᱚ, ᱵᱚᱭᱦᱟ ᱢᱤᱥᱨᱟ ᱠᱚ, ᱫᱩᱞᱟᱹᱲᱤᱭᱟᱹ ᱡᱩᱣᱟᱹᱱ ᱠᱚ ᱟᱨ ᱫᱩᱞᱟᱹᱲᱤᱭᱟᱹ ᱜᱤᱫᱽᱨᱟᱹ ᱠᱚ, ᱡᱤᱣᱮᱫ ᱵᱮᱨᱮᱫ ᱮᱱ ᱡᱤᱥᱩ ᱢᱟᱹᱥᱤ ᱧᱩᱛᱩᱢ ᱛᱮ ᱡᱚᱛᱚ ᱠᱚ ᱡᱚᱦᱟᱨ᱾ ᱱᱤᱭᱟᱹ ᱠᱚ ᱫᱤᱱ ᱠᱳᱵᱷᱤᱰ-19 ᱨᱮᱭᱟᱜ ᱢᱟᱦᱟᱢᱟᱨᱤ ᱦᱮᱡ ᱯᱟᱲᱟᱣ ᱟᱠᱟᱫ ᱵᱚᱱᱟ ᱟᱨ ᱚᱱᱟᱛᱮ ᱞᱚᱠᱰᱟᱣᱩᱱ ᱚᱠᱛᱮ ᱨᱮ ᱢᱮᱱᱟᱜ ᱵᱚᱱᱟ᱾ ᱞᱚᱠᱰᱟᱣᱩᱱ ᱚᱠᱛᱮ ᱨᱮ ᱢᱮᱱᱟᱜ ᱵᱚᱱ ᱤᱭᱟᱹᱛᱮ ᱡᱚᱛᱚ ᱠᱚᱜᱮ ᱟᱯᱟᱱ ᱟᱹᱯᱤᱱ ᱚᱲᱟᱜ ᱠᱚᱨᱮ ᱵᱚᱱ ᱛᱟᱦᱮᱱ ᱠᱟᱱᱟ ᱟᱨ ᱱᱚᱣᱟ ᱟᱵᱚᱣᱟᱜ ᱟᱯᱟᱱ ᱟᱹᱯᱤᱱᱟᱜ ᱚᱲᱟᱜ ᱜᱮ ᱟᱵᱚᱣᱟᱜ ᱯᱩᱨᱟᱹᱯᱩᱨᱤ ᱫᱩᱱᱤᱭᱟᱹ ᱫᱚ ᱦᱩᱭ ᱟᱠᱟᱱ ᱛᱟᱵᱚᱱᱟ᱾ ᱚᱲᱟᱜ ᱠᱚᱨᱮ ᱵᱚᱱ ᱛᱟᱦᱮᱱ ᱠᱟᱱ ᱨᱮ ᱠᱷᱟᱹᱴᱤ ᱜᱮ ᱟᱭᱢᱟ ᱞᱮᱠᱟᱱᱟᱜ ᱦᱩᱫᱤᱥ, ᱪᱤᱱᱛᱟᱹ, ᱵᱚᱛᱚᱨ ᱫᱚ ᱢᱚᱱ ᱨᱮ ᱦᱤᱡᱩᱜ ᱠᱟᱱ ᱛᱟᱵᱚᱱᱟ᱾ ᱮᱱᱛᱮ ᱱᱚᱣᱟ ᱢᱟᱦᱟᱢᱟᱨᱤ, ᱢᱮᱛᱟᱜ ᱢᱮ, ᱥᱟᱢᱟᱝ ᱨᱮ ᱢᱤᱫᱴᱟᱝ ᱟᱹᱰᱤ ᱢᱟᱨᱟᱝ ᱵᱚᱛᱚᱨ, ᱚᱱᱮ ᱚᱱᱟ ᱫᱚ ᱢᱤᱫᱴᱟᱝ ᱜᱩᱡᱩᱜ ᱨᱮᱭᱟᱜ ᱵᱚᱛᱚᱨ ᱵᱚᱱ ᱟᱴᱠᱟᱨ ᱧᱟᱢᱮᱫ ᱠᱟᱱ᱾ ᱟᱨ ᱱᱚᱣᱟ ᱚᱠᱛᱮ ᱨᱮ ᱚᱠᱟᱴᱟᱜ ᱢᱟᱦᱟᱢᱟᱨᱤ ᱦᱮᱡ ᱯᱟᱥᱱᱟᱣ ᱟᱠᱟᱱ, ᱮᱴᱟᱜᱟᱜ ᱩᱯᱟᱹᱭ ᱟᱨ ᱪᱮᱫ ᱦᱚᱸ ᱵᱟᱹᱱᱩᱜ ᱛᱮ, ᱱᱤᱛᱚᱜ ᱫᱚ ᱟᱯᱟᱱ ᱟᱹᱯᱤᱱ ᱚᱲᱟᱜ ᱨᱮ ᱠᱷᱟᱹᱴᱤ ᱜᱮ ᱟᱵᱚᱨᱮᱱ ᱵᱟᱵᱟᱧᱪᱟᱣᱤᱡ ᱡᱤᱥᱩ ᱢᱟᱹᱥᱤ ᱥᱮᱫ ᱵᱚᱱ ᱠᱚᱭᱚᱜ ᱮᱫ ᱠᱟᱱᱟ, ᱩᱱᱤ ᱴᱷᱮᱱ ᱵᱚᱱ ᱱᱮᱦᱚᱨᱚᱜ ᱠᱟᱱᱟ, ᱡᱮᱢᱚᱱ ᱡᱤᱥᱩ ᱢᱟᱹᱥᱤ ᱫᱚ ᱱᱚᱣᱟ ᱢᱟᱦᱟᱢᱟᱨᱤ ᱠᱷᱚᱱ ᱥᱮ ᱱᱚᱣᱟ ᱦᱤᱡᱩᱜ ᱠᱟᱱ ᱜᱩᱡᱩᱜ ᱨᱮᱭᱟᱜ ᱵᱚᱛᱚᱨ ᱠᱷᱚᱱ ᱨᱩᱠᱷᱤᱭᱟᱹ ᱵᱚᱱ, ᱵᱟᱧᱪᱟᱣ ᱵᱚᱱ᱾ ᱟᱨ ᱦᱮᱸ ᱠᱟᱱ ᱜᱮᱭᱟ, ᱟᱵᱚᱣᱟᱜ ᱯᱟᱹᱛᱭᱟᱹᱣ ᱡᱤᱭᱚᱱ ᱞᱮᱠᱟᱛᱮ ᱡᱟᱦᱟᱸ ᱞᱮᱠᱟᱱᱟᱜ ᱚᱵᱚᱥᱛᱷᱟ ᱨᱮᱜᱮ ᱵᱚᱱ ᱛᱟᱦᱮᱱ, ᱟᱵᱚ ᱫᱚ ᱡᱤᱥᱩ ᱢᱟᱹᱥᱤ ᱴᱷᱮᱱ ᱵᱚᱱ ᱥᱩᱨᱩᱜ ᱠᱟᱱᱟ, ᱥᱩᱨᱩᱜ ᱞᱮᱠ ᱠᱟᱱ ᱛᱟᱵᱚᱱᱟ, ᱡᱮᱢᱚᱱ ᱩᱱᱤ ᱴᱷᱮᱱ ᱟᱵᱚᱣᱟᱜ ᱢᱩᱥᱠᱤᱞᱟᱜ ᱥᱮ ᱚᱱᱠᱟᱱᱟᱜ ᱥᱚᱢᱚᱥᱭᱟ ᱵᱚᱱ ᱞᱟᱹᱭ ᱫᱟᱲᱮᱭᱟᱭ, ᱟᱨ ᱩᱱᱤ ᱫᱚ ᱟᱵᱚᱣᱟᱜ ᱥᱟᱱᱟᱢ ᱞᱮᱠᱟᱱᱟᱜ ᱢᱩᱥᱠᱤᱞᱟᱜ ᱠᱷᱚᱱᱮ ᱨᱩᱠᱷᱤᱭᱟᱹ ᱵᱚᱱ, ᱵᱟᱧᱪᱟᱣ ᱵᱚᱱ᱾ ᱵᱟᱰᱟᱭ ᱜᱮᱭᱟᱵᱚᱱ ᱡᱮ ᱟᱵᱚ ᱢᱟᱱᱣᱟ ᱠᱚᱫᱚ ᱢᱤᱫ ᱫᱤᱱ ᱜᱩᱡᱩᱜ ᱦᱩᱭᱩᱜ ᱛᱟᱵᱚᱱ ᱜᱮᱭᱟ, ᱢᱮᱱᱠᱷᱟᱱ ᱱᱤᱛᱚᱜ ᱱᱚᱣᱟ ᱢᱟᱦᱟᱢᱟᱨᱤ ᱨᱩᱯ ᱨᱮ ᱚᱠᱟᱴᱟᱜ ᱜᱩᱡᱩᱜ ᱨᱮᱭᱟᱜ ᱵᱚᱛᱚᱨ ᱟᱵᱚ ᱥᱟᱢᱟᱝ ᱨᱮ ᱢᱮᱱᱟᱜ, ᱱᱚᱝᱠᱟᱱ ᱚᱠᱛᱮ ᱨᱮ ᱟᱨ ᱵᱟᱹᱲᱛᱤ ᱜᱮ ᱡᱟᱹᱨᱩᱲ ᱠᱟᱱ ᱛᱟᱵᱚᱱᱟ, ᱡᱮᱢᱚᱱ ᱟᱵᱚᱨᱮᱱ ᱵᱟᱵᱟᱧᱪᱟᱣᱤᱡ ᱡᱤᱥᱩ ᱢᱟᱹᱥᱤ ᱴᱷᱮᱱ ᱵᱚᱱ ᱥᱩᱨᱩᱜ, ᱩᱱᱤ ᱴᱷᱮᱱ ᱵᱚᱱ ᱱᱮᱦᱚᱨᱚᱜ, ᱩᱱᱤ ᱴᱷᱮᱱ ᱵᱚᱱ ᱠᱚᱭ ᱡᱚᱝ, ᱡᱮᱢᱚᱱ ᱩᱱᱤ ᱫᱚ ᱟᱵᱚᱣᱟᱜ ᱱᱚᱣᱟ ᱚᱠᱟᱴᱟᱜ ᱵᱚᱛᱚᱨ ᱟᱵᱚᱣᱟᱜ ᱢᱚᱱ ᱨᱮ ᱦᱮᱡ ᱟᱠᱟᱱ, ᱱᱚᱣᱟᱭ ᱚᱪᱚᱜ ᱛᱟᱵᱚᱱ ᱟᱨ ᱢᱤᱫᱴᱮᱱ ᱢᱚᱡᱽ ᱡᱤᱵᱚᱱ, ᱢᱚᱡᱽ ᱥᱩᱞᱩᱠ, ᱢᱚᱡᱽ ᱨᱟᱹᱥᱠᱟᱹ ᱟᱵᱚᱣᱟᱜ ᱡᱤᱵᱚᱱ ᱨᱮ ᱮᱢ ᱫᱟᱲᱮᱭᱟᱵᱚᱱ᱾ ᱚᱱᱟ ᱞᱟᱹᱜᱤᱫ ᱛᱮ ᱵᱚᱱ ᱠᱚᱭ ᱡᱚᱝ ᱠᱟᱱᱟ, ᱫᱤᱱᱟᱹᱢ ᱦᱤᱞᱳᱜ ᱜᱮ ᱵᱮᱞᱟ ᱵᱮᱞᱟ ᱵᱚᱱ ᱠᱚᱭᱮᱫ ᱠᱟᱱᱟ᱾ ᱟᱨ ᱦᱮᱸ ᱠᱟᱱ ᱜᱮᱭᱟ, ᱡᱩᱫᱤ ᱥᱟᱹᱨᱤ ᱢᱚᱱ ᱛᱮ ᱵᱤᱥᱣᱟᱹᱥ ᱥᱟᱞᱟᱜ ᱩᱱᱤ ᱴᱷᱮᱱ ᱵᱚᱱ ᱠᱚᱭᱮᱫ ᱠᱟᱱ ᱠᱷᱟᱱ, ᱩᱱᱤ ᱫᱚᱭ ᱟᱸᱡᱚᱢ ᱛᱟᱵᱚᱱᱟ ᱟᱵᱚᱣᱟᱜ ᱠᱚᱭ ᱡᱚᱝ ᱠᱚ᱾ ᱟᱨ ᱥᱩᱨ ᱫᱤᱱ ᱜᱮ ᱥᱮᱱ ᱯᱟᱨᱚᱢ ᱯᱚᱨᱚᱵᱽ ᱦᱚᱸ ᱱᱚᱝᱠᱟᱱ ᱞᱚᱠᱰᱟᱣᱩᱱ ᱚᱵᱚᱥᱛᱷᱟ ᱨᱮᱜᱮ ᱵᱚᱱ ᱢᱟᱱᱟᱣ ᱠᱮᱫᱟ᱾ ᱢᱮᱛᱟᱜ ᱢᱮ, ᱡᱚᱛᱚ ᱜᱷᱟᱨᱚᱸᱡᱽ ᱨᱮᱱ ᱠᱚ, ᱢᱤᱢᱤᱫ ᱵᱤᱥᱣᱟᱹᱥᱤ ᱠᱚ ᱟᱯᱟᱱ ᱟᱹᱯᱤᱱ ᱜᱷᱟᱨᱚᱸᱡᱽ ᱨᱮ, ᱟᱯᱟᱱ ᱟᱹᱯᱤᱱ ᱚᱲᱟᱜ ᱨᱮ ᱛᱟᱦᱮᱸ ᱠᱟᱛᱮ ᱱᱚᱣᱟ ᱯᱚᱨᱚᱵᱽ ᱵᱚᱱ ᱢᱟᱱᱟᱣ ᱠᱮᱫᱟ᱾ ᱟᱨ ᱱᱚᱣᱟ ᱯᱚᱨᱚᱵᱽ ᱢᱟᱱᱟᱣ ᱛᱟᱞᱟᱛᱮ ᱠᱷᱟᱹᱴᱤ ᱜᱮ ᱩᱱ ᱨᱮᱦᱚᱸ ᱟᱵᱚ ᱫᱚ ᱩᱱᱤ ᱡᱤᱥᱩ ᱢᱟᱹᱥᱤ ᱴᱷᱮᱱ ᱤᱱᱟᱹ ᱜᱮᱵᱚᱱ ᱠᱚᱭ ᱟᱠᱟᱫᱟ, ᱡᱮᱢᱚᱱ ᱱᱚᱣᱟ ᱥᱚᱝᱠᱚᱴ ᱠᱷᱚᱡ, ᱱᱚᱣᱟ ᱢᱟᱦᱟᱢᱟᱨᱤ ᱠᱷᱚᱡ, ᱱᱚᱣᱟ ᱜᱩᱡᱩᱜ ᱨᱮᱭᱟᱜ ᱵᱚᱛᱚᱨ ᱠᱷᱚᱱᱮ ᱨᱩᱠᱷᱤᱭᱟᱹ ᱫᱟᱲᱮᱭᱟᱵᱚᱱ᱾ ᱱᱚᱣᱟ ᱢᱟᱵᱚᱱ ᱵᱚᱛᱚᱨ ᱟᱠᱟᱱ ᱥᱮᱵᱚᱱ ᱵᱚᱛᱚᱨᱚᱜ ᱠᱟᱱ ᱟᱵᱚᱣᱟᱜ ᱦᱚᱲᱢᱚ ᱜᱩᱡᱩᱜ ᱥᱮᱞᱮᱫ ᱛᱮ᱾ ᱟᱨ ᱢᱟᱱᱣᱟ ᱦᱩᱭᱟᱛᱮ ᱠᱟᱱ ᱜᱮᱭᱟ, ᱜᱩᱡᱩᱜ ᱫᱚ ᱥᱟᱢᱟᱝ ᱨᱮᱵᱚᱱ ᱧᱮᱞ ᱞᱮᱠᱷᱟᱱ ᱫᱚᱵᱚᱱ ᱵᱚᱛᱚᱨᱚᱜ ᱜᱮᱭᱟ, ᱱᱚᱣᱟ ᱫᱚ ᱥᱟᱹᱨᱤ ᱠᱟᱱ ᱜᱮᱭᱟ᱾ ᱢᱮᱱᱠᱷᱟᱱ ᱡᱩᱫᱤ ᱟᱵᱚᱣᱟᱜ ᱯᱟᱹᱛᱭᱟᱹᱣ ᱡᱤᱭᱚᱱ ᱞᱮᱠᱟᱛᱮ ᱵᱚᱱ ᱟᱹᱨᱤᱵᱟᱸᱫᱤ ᱞᱮᱠᱷᱟᱱ ᱥᱮᱵᱚᱱ ᱦᱩᱫᱤᱥ ᱞᱮᱠᱷᱟᱱ, ᱟᱨ ᱢᱤᱫᱴᱮᱱ ᱚᱱᱟ ᱠᱷᱚᱱ ᱵᱟᱹᱲᱛᱤ ᱵᱚᱛᱚᱨᱟᱱᱟᱜ ᱜᱩᱡᱩᱜ ᱢᱮᱱᱟᱜᱼᱟ, ᱟᱨ ᱚᱱᱟ ᱫᱚ ᱟᱵᱚᱣᱟᱜ ᱡᱤᱣᱤ ᱥᱮ ᱟᱛᱢᱟ ᱜᱩᱡᱩᱜ ᱨᱮᱭᱟᱜ ᱵᱚᱛᱚᱨ᱾ ᱤᱥᱚᱨ ᱵᱟᱵᱟ ᱫᱚ ᱟᱵᱚ ᱢᱟᱱᱣᱟ ᱠᱚ ᱱᱩᱱᱟᱹᱜ ᱛᱮ ᱫᱩᱞᱟᱹᱲ ᱟᱠᱟᱫ ᱵᱚᱱᱟ ᱡᱮ ᱩᱱᱤ ᱫᱚ ᱟᱡᱨᱮᱱ ᱮᱥᱠᱟᱨ ᱦᱚᱯᱚᱱ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱠᱩᱞ ᱠᱮᱫᱮᱭᱟ, ᱡᱮᱢᱚᱱ ᱩᱱᱤ ᱨᱮᱵᱚᱱ ᱯᱟᱹᱛᱭᱟᱹᱣ ᱟᱨ ᱩᱱᱤ ᱨᱮᱵᱚᱱ ᱯᱟᱹᱛᱭᱟᱹᱣ ᱛᱮ ᱟᱞᱚᱵᱚᱱ ᱱᱚᱥᱴᱚᱜ, ᱢᱮᱱᱠᱷᱟᱱ ᱡᱮᱢᱚᱱ ᱡᱟᱭᱡᱩᱜᱽ ᱡᱤᱭᱚᱱ ᱵᱚᱱ ᱧᱟᱢ᱾ ᱱᱚᱜᱼᱚ ᱱᱚᱣᱟ ᱡᱟᱭᱡᱩᱜᱽ ᱡᱤᱭᱚᱱ ᱜᱮ ᱟᱵᱚᱣᱟᱜ ᱡᱤᱣᱤ ᱥᱮ ᱟᱛᱢᱟ ᱵᱟᱧᱪᱟᱣ ᱨᱮᱭᱟᱜ, ᱡᱤᱣᱤ ᱵᱟᱧᱪᱟᱣ ᱨᱮᱭᱟᱜ ᱠᱟᱛᱷᱟ ᱫᱚ ᱠᱟᱱᱟ᱾ ᱟᱨ ᱟᱵᱚᱣᱟᱜ ᱥᱚᱥᱛᱚᱨ ᱨᱮᱦᱚᱸ ᱚᱱᱟ ᱵᱚᱱ ᱵᱟᱰᱟᱭ ᱧᱟᱢᱮᱫ ᱠᱟᱱᱟ ᱡᱮ ᱡᱤᱥᱩ ᱢᱟᱹᱥᱤᱭᱟᱜ ᱡᱟᱱᱟᱢᱚᱜ ᱠᱷᱚᱱ ᱮᱦᱚᱵ ᱠᱟᱛᱮ ᱩᱱᱤᱭᱟᱜ ᱜᱩᱡᱩᱜ, ᱩᱱᱤᱭᱟᱜ ᱦᱟᱨᱠᱷᱮᱛ ᱥᱟᱥᱮᱛᱚᱜ, ᱢᱟᱱᱮ ᱟᱵᱚᱣᱟᱜ ᱠᱟᱹᱭ ᱠᱚ ᱧᱩᱛᱩᱢ ᱛᱮ ᱦᱟᱨᱠᱷᱮᱛ ᱥᱟᱥᱮᱛ ᱮᱱ, ᱠᱨᱩᱥ ᱨᱮᱭᱟᱜ ᱜᱩᱡᱩᱜ ᱮ ᱡᱚᱢ ᱠᱮᱫ, ᱟᱨ ᱠᱟᱛᱷᱟ ᱯᱩᱨᱟᱹᱣ ᱞᱮᱠᱟ, ᱥᱚᱥᱛᱚᱨ ᱨᱮᱭᱟᱜ ᱠᱟᱛᱷᱟ ᱯᱩᱨᱟᱹᱣ ᱞᱮᱠᱟ, ᱯᱮ ᱢᱟᱦᱟ ᱦᱤᱞᱳᱜ ᱫᱚ ᱜᱚᱡ ᱠᱚ ᱠᱷᱚᱱᱮ ᱡᱤᱣᱮᱫ ᱵᱮᱨᱮᱫ ᱮᱱ᱾ ᱟᱨ ᱚᱱᱟ ᱯᱚᱨᱚᱵᱽ ᱜᱮ ᱱᱚᱜᱼᱚᱭ ᱥᱩᱨ ᱫᱤᱱ ᱵᱚᱱ ᱢᱟᱱᱟᱣ ᱠᱮᱫ᱾ ᱱᱚᱣᱟ ᱫᱚ ᱤᱥᱚᱨ ᱵᱟᱵᱟᱣᱟᱜ ᱢᱤᱫᱴᱮᱱ ᱵᱚᱱᱫᱚᱵᱚᱥ ᱠᱟᱱᱟ ᱟᱵᱚ ᱢᱟᱱᱣᱟ ᱠᱚ ᱞᱟᱹᱜᱤᱫ, ᱡᱮᱢᱚᱱ ᱡᱤᱣᱤ ᱵᱟᱧᱪᱟᱣ ᱵᱚᱱ ᱧᱟᱢ ᱫᱟᱲᱮᱭᱟᱜ᱾ ᱛᱚᱵᱮ ᱱᱤᱛ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱡᱤᱥᱩ ᱢᱟᱹᱥᱤ ᱫᱚ ᱵᱟᱱᱟᱨ ᱜᱮ, ᱢᱮᱛᱟᱜ ᱢᱮ, ᱦᱚᱲᱢᱚ ᱜᱩᱡᱩᱜ ᱠᱷᱚᱱ ᱟᱨ ᱡᱤᱣᱤ ᱥᱮ ᱟᱛᱢᱟ ᱜᱩᱡᱩᱜ ᱠᱷᱚᱱ ᱦᱚᱸᱭ ᱵᱟᱧᱪᱟᱣ ᱫᱟᱲᱮᱭᱟᱵᱚᱱᱟ᱾ ᱢᱮᱛᱟᱜ ᱢᱮ, ᱡᱤᱥᱩ ᱢᱟᱹᱥᱤ ᱫᱚ ᱟᱵᱚᱨᱮᱱ ᱵᱟᱵᱟᱧᱪᱟᱣᱤᱡ ᱠᱟᱱᱟᱭ᱾ ᱛᱚᱵᱮ ᱱᱚᱣᱟ ᱠᱤᱱ ᱵᱟᱱᱟᱨ ᱚᱵᱚᱥᱛᱷᱟ ᱜᱮ ᱠᱷᱚᱱ ᱪᱮᱫ ᱞᱮᱠᱟᱛᱮ ᱵᱟᱧᱪᱟᱣ ᱵᱚᱱ ᱧᱟᱢ ᱫᱟᱲᱮᱭᱟᱜᱼᱟ, ᱚᱱᱟ ᱞᱟᱹᱜᱤᱫ ᱫᱚ ᱡᱤᱥᱩ ᱢᱟᱹᱥᱤ ᱴᱷᱮᱱ ᱥᱩᱨᱩᱜ ᱨᱮᱭᱟᱜ ᱡᱟᱹᱨᱩᱲ ᱢᱮᱱᱟᱜ ᱛᱟᱵᱚᱱᱟ, ᱩᱱᱤ ᱴᱷᱮᱱ ᱵᱤᱥᱣᱟᱹᱥ ᱥᱟᱞᱟᱜ ᱠᱚᱭ ᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱚᱱᱟ ᱤᱭᱟᱹ ᱛᱮᱜᱮ ᱫᱮᱞᱟ ᱵᱚᱱ ᱛᱮᱦᱮᱧ ᱱᱤᱭᱟᱹ ᱱᱚᱝᱠᱟᱱ ᱥᱚᱝᱠᱚᱴ ᱜᱷᱟᱹᱲᱤ ᱨᱮ, ᱱᱚᱝᱠᱟᱱ ᱢᱚᱦᱟᱢᱟᱨᱤ ᱚᱠᱛᱮ ᱨᱮ ᱵᱟᱹᱲᱛᱤ ᱜᱮ ᱡᱤᱥᱩ ᱢᱟᱹᱥᱤ ᱴᱷᱮᱱ ᱵᱚᱱ ᱥᱩᱨᱩᱜ, ᱩᱱᱤ ᱴᱷᱮᱱ ᱵᱚᱱ ᱱᱮᱦᱚᱨᱚᱜ, ᱟᱨ ᱚᱱᱟ ᱫᱚ ᱵᱤᱥᱣᱟᱹᱥ ᱥᱟᱞᱟᱜ ᱵᱚᱱ ᱠᱚᱭ ᱡᱚᱝ, ᱡᱮᱢᱚᱱ ᱚᱱᱟ ᱠᱷᱚᱱ, ᱱᱚᱝᱠᱟᱱᱟᱜ ᱜᱷᱟᱹᱲᱤ ᱠᱷᱚᱱ, ᱱᱚᱝᱠᱟᱱᱟᱜ ᱢᱚᱦᱟᱢᱟᱨᱤ ᱠᱷᱚᱱ ᱟᱨ ᱟᱵᱚᱣᱟᱜ ᱫᱤᱱᱟᱹᱢ ᱫᱤᱱ ᱨᱮᱭᱟᱜ ᱡᱤᱵᱚᱱ ᱨᱮ, ᱦᱤᱡᱩᱜ ᱠᱟᱱ ᱡᱤᱵᱚᱱ ᱨᱮ ᱟᱵᱚᱣᱟᱜ ᱢᱚᱡᱽ ᱡᱤᱵᱚᱱ ᱦᱩᱭ ᱫᱟᱲᱮᱭᱟᱛᱟᱵᱚᱱ, ᱚᱱᱟ ᱞᱟᱹᱜᱤᱫ ᱵᱤᱥᱣᱟᱹᱥ ᱥᱮᱞᱮᱫ ᱤᱥᱚᱨ ᱵᱟᱵᱟ ᱴᱷᱮᱱ, ᱡᱤᱥᱩ ᱢᱟᱹᱥᱤ ᱴᱷᱮᱱ ᱵᱚᱱ ᱠᱚᱭ ᱡᱚᱝᱟ᱾ ᱮᱱᱛᱮ ᱵᱚᱱ ᱯᱟᱹᱛᱭᱟᱹᱣ ᱞᱮᱱᱠᱷᱟᱱ, ᱵᱤᱥᱣᱟᱹᱥ ᱞᱮᱱᱠᱷᱟᱱ ᱡᱮ ᱡᱤᱥᱩ ᱢᱟᱹᱥᱤ ᱫᱚ ᱟᱵᱚᱨᱮᱱ ᱵᱟᱵᱟᱧᱪᱟᱣᱤᱡ ᱠᱟᱱᱟᱭ ᱢᱮᱱᱛᱮ, ᱛᱚᱵᱮ ᱠᱷᱟᱹᱴᱤ ᱜᱮ ᱚᱱᱟ ᱵᱤᱥᱣᱟᱹᱥ ᱥᱮᱞᱮᱫ ᱵᱚᱱ ᱠᱚᱭ ᱞᱮᱠᱷᱟᱱ, ᱩᱱᱤ ᱴᱷᱮᱱ ᱵᱚᱱ ᱥᱩᱨ ᱞᱮᱱᱠᱷᱟᱱ, ᱡᱤᱥᱩ ᱢᱟᱹᱥᱤ ᱫᱚ ᱟᱵᱚ ᱡᱟᱹᱨᱩᱲ ᱜᱮ ᱵᱟᱧᱪᱟᱣ ᱵᱚᱱᱟ ᱥᱟᱱᱟᱢ ᱞᱮᱠᱟᱱᱟᱜ ᱵᱟᱹᱲᱤᱡ ᱚᱵᱚᱥᱛᱷᱟ ᱠᱚ ᱠᱷᱚᱱ᱾ ᱟᱨ ᱩᱱᱨᱮ ᱟᱵᱚ ᱫᱚ ᱟᱹᱰᱤ ᱥᱟᱦᱚᱥ ᱥᱮᱞᱮᱫ, ᱟᱹᱰᱤ ᱫᱤᱞ ᱟᱛᱮ ᱱᱚᱣᱟ ᱵᱚᱱ ᱨᱚᱲ ᱫᱟᱲᱮᱭᱟᱜᱼᱟ, ᱤᱥᱚᱨ ᱵᱟᱵᱟ ᱱᱚᱣᱟ ᱵᱚᱱ ᱚᱬᱦᱮ ᱥᱮᱨᱮᱧ ᱫᱟᱲᱮᱣᱟᱭᱟ ᱡᱮ ᱡᱤᱥᱩ ᱤᱧ ᱨᱮᱱ ᱵᱟᱵᱟᱧᱪᱟᱣᱤᱡ, ᱵᱟᱹᱧ ᱞᱚᱨᱟᱣᱚᱜᱼᱟ, ᱵᱟᱹᱧ ᱞᱚᱨᱟᱣᱚᱜᱼᱟ᱾ ᱡᱤᱥᱩ ᱤᱧ ᱨᱮᱱ ᱵᱟᱵᱟᱧᱪᱟᱣᱤᱡ, ᱵᱟᱹᱧ ᱞᱚᱨᱟᱣᱚᱜᱼᱟ, ᱩᱱᱤᱭᱟᱜ ᱦᱤᱨᱞᱟᱹ ᱨᱮ ᱵᱟᱝᱤᱧ ᱞᱚᱨᱟᱣᱚᱜᱼᱟ᱾ ᱪᱮᱫ ᱞᱮᱠᱟ ᱡᱷᱟᱨᱱᱟ ᱫᱟᱜ ᱟᱲᱮ ᱨᱮᱭᱟᱜ ᱠᱟᱹᱨᱤ ᱵᱟᱝ ᱛᱚᱞ ᱢᱚᱡᱚᱜᱼᱟ᱾ ᱡᱤᱥᱩ ᱤᱧ ᱨᱮᱱ ᱵᱟᱵᱟᱧᱪᱟᱣᱤᱡ, ᱵᱟᱹᱧ ᱞᱚᱨᱟᱣᱚᱜᱼᱟ, ᱩᱱᱤᱭᱟᱜ ᱦᱤᱨᱞᱟᱹ ᱨᱮ ᱵᱟᱝᱤᱧ ᱞᱚᱨᱟᱣᱚᱜᱼᱟ᱾ ᱪᱮᱫ ᱞᱮᱠᱟ ᱡᱷᱟᱨᱱᱟ ᱫᱟᱜ ᱟᱲᱮ ᱨᱮᱭᱟᱜ ᱫᱟᱨᱮ ᱵᱟᱝ ᱛᱚᱞ ᱢᱚᱡᱚᱜᱼᱟ᱾ ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ, ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ᱾ ᱪᱮᱫ ᱞᱮᱠᱟ ᱡᱷᱟᱨᱱᱟ ᱫᱟᱜ ᱟᱲᱮ ᱨᱮᱭᱟᱜ ᱫᱟᱨᱮ ᱵᱟᱝ ᱛᱚᱞ ᱢᱚᱡᱚᱜᱼᱟ᱾ ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ, ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ᱾ ᱪᱮᱫ ᱞᱮᱠᱟ ᱡᱷᱟᱨᱱᱟ ᱫᱟᱜ ᱟᱲᱮ ᱨᱮᱭᱟᱜ ᱫᱟᱨᱮ ᱵᱟᱝ ᱛᱚᱞ ᱢᱚᱡᱚᱜᱼᱟ᱾ ᱡᱤᱥᱩ ᱤᱧ ᱨᱮᱱ ᱵᱟᱵᱟᱧᱪᱟᱣᱤᱡ, ᱵᱟᱹᱧ ᱞᱚᱨᱟᱣᱚᱜᱼᱟ, ᱩᱱᱤᱭᱟᱜ ᱦᱤᱨᱞᱟᱹ ᱨᱮ ᱵᱟᱝᱤᱧ ᱞᱚᱨᱟᱣᱚᱜᱼᱟ᱾ ᱪᱮᱫ ᱞᱮᱠᱟ ᱡᱷᱟᱨᱱᱟ ᱫᱟᱜ ᱟᱲᱮ ᱨᱮᱭᱟᱜ ᱫᱟᱨᱮ ᱵᱟᱝ ᱛᱚᱞ ᱢᱚᱡᱚᱜᱼᱟ᱾ ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ, ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ᱾ ᱪᱮᱫ ᱞᱮᱠᱟ ᱡᱷᱟᱨᱱᱟ ᱫᱟᱜ ᱟᱲᱮ ᱨᱮᱭᱟᱜ ᱫᱟᱨᱮ ᱵᱟᱝ ᱛᱚᱞ ᱢᱚᱡᱚᱜᱼᱟ᱾ ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ, ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ᱾ ᱪᱮᱫ ᱞᱮᱠᱟ ᱡᱷᱟᱨᱱᱟ ᱫᱟᱜ ᱟᱲᱮ ᱨᱮᱭᱟᱜ ᱫᱟᱨᱮ ᱵᱟᱝ ᱛᱚᱞ ᱢᱚᱡᱚᱜᱼᱟ᱾ ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ, ᱵᱟᱹᱧ ᱞᱚᱨᱟᱣᱚᱜᱼᱟ, ᱵᱟᱝᱤᱧ ᱞᱚᱨᱟᱣᱚᱜᱼᱟ᱾ ᱪᱮᱫ ᱞᱮᱠᱟ ᱵᱟᱡᱟᱨ ᱱᱟᱫᱟ ᱟᱲᱮ ᱨᱮ᱾